ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱡᱟᱦᱟᱸᱭ ᱚᱞᱪᱤᱠᱤ ᱵᱤᱨᱳᱫᱷᱤ, ᱩᱱᱠᱩ ᱞᱟᱹᱜᱤᱫ ᱥᱩᱠᱷᱚᱵᱚᱨ ᱢᱤᱫᱴᱮᱱ ᱦᱮᱡ ᱟᱠᱟᱱᱟ᱾ ᱛᱚ ᱚᱱᱟ ᱠᱚ ᱱᱤᱭᱮ ᱜᱮᱵᱚᱱ ᱜᱟᱯᱟᱞᱢᱟᱨᱟᱜᱼᱟ, ᱥᱩᱠᱷᱚᱵᱚᱨ ᱫᱚ ᱚᱠᱟ ᱠᱟᱱᱟ᱾ ᱛᱚ ᱪᱚᱞᱚ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱟᱥᱮᱠᱟ ᱥᱟᱶᱛᱟ ᱢᱚᱱᱰᱚᱞ ᱥᱩᱛᱨᱮᱛ, ᱥᱳᱥᱤᱭᱟᱞ ᱥᱮᱠᱨᱮᱴᱟᱨᱤ᱾ ᱟᱯᱮ ᱠᱚᱴᱷᱮᱱ ᱢᱤᱫ ᱥᱟᱸᱫᱮᱥ ᱤᱧ ᱪᱟᱞᱮᱫ ᱛᱟᱵᱚᱱᱟ᱾ ᱥᱟᱸᱫᱮᱥ ᱫᱚ ᱱᱚᱣᱟ ᱜᱮ ᱠᱟᱱᱟ, ᱡᱟᱦᱟᱸᱭ ᱠᱚ ᱡᱩᱫᱤ ᱚᱠᱚᱭ ᱠᱚᱣᱟᱜ ᱢᱚᱱᱮ ᱢᱮᱱᱟᱜᱼᱟ ᱟᱨ ᱯᱨᱚᱢᱟᱱ ᱫᱟᱲᱮᱭᱟᱜᱼᱟ ᱠᱚ, ᱮᱱᱠᱷᱟᱱ 1 ᱞᱟᱠᱷ ᱴᱟᱠᱟ ᱤᱱᱟᱢ ᱠᱚ ᱧᱟᱢᱟ, ᱥᱤᱨᱯᱟᱹ ᱠᱚ ᱧᱟᱢᱟ᱾ ᱚᱱᱟ ᱫᱚ ᱱᱚᱣᱟ ᱜᱮ ᱠᱟᱱᱟ, ᱡᱟᱦᱟᱸᱭ ᱡᱩᱫᱤ ᱯᱨᱚᱢᱟᱱ ᱫᱟᱲᱮᱭᱟᱜᱼᱟᱭ ᱚᱞᱪᱤᱠᱤ ᱫᱚ ᱥᱤᱨᱡᱚᱱ ᱨᱮᱭᱟᱜ ᱡᱟᱹ ᱠᱷᱚᱱᱟᱜ, ᱟᱲᱟᱝ ᱠᱷᱚᱱᱟᱜ, ᱛᱤᱱᱟᱹᱜ ᱜᱟᱱ ᱥᱟᱰᱮ ᱠᱷᱚᱱᱟᱜ, ᱚᱱᱟᱛᱮ ᱡᱩᱫᱤ ᱵᱟᱭ ᱵᱮᱱᱟᱣ ᱟᱠᱟᱱᱟ, ᱟᱱᱥᱟᱭᱮᱱᱴᱤᱯᱷᱤᱠ ᱠᱟᱱᱟ ᱢᱮᱱᱛᱮ ᱯᱨᱚᱢᱟᱱᱮᱜᱼᱟᱭ, ᱯᱨᱚᱢᱟᱱ ᱫᱟᱲᱮᱭᱟᱜᱼᱟᱭ, ᱮᱱᱠᱷᱟᱱ 1 ᱞᱟᱠᱷ ᱴᱟᱠᱟ ᱤᱱᱟᱢᱮ ᱧᱟᱢᱟ᱾ ᱟᱨ ᱦᱤᱡᱩᱜ ᱥᱮᱱᱚᱜ, ᱢᱟᱱᱮ ᱴᱤᱭᱮ ᱰᱤᱭᱮ ᱡᱚᱢ ᱧᱩ ᱮᱢᱟᱱ ᱛᱮᱢᱟᱱ, ᱴᱤᱭᱮ ᱰᱤᱭᱮ ᱟᱡ ᱡᱩᱫᱤ ᱡᱟᱦᱟᱸ ᱛᱤᱱᱟᱹᱜ ᱠᱟᱜᱚᱡᱽ ᱨᱮ ᱚᱞ ᱠᱟᱛᱮ ᱥᱚᱫᱚᱨ ᱠᱟᱜᱼᱟᱭ, ᱚᱱᱟ ᱡᱚᱛᱚ ᱚᱱᱟ ᱯᱩᱭᱥᱟᱹ ᱠᱚᱭ ᱧᱟᱢᱟ᱾ ᱮᱱᱠᱷᱟᱱ ᱱᱚᱣᱟ ᱨᱮᱭᱟᱜ ᱟᱨᱫᱟᱥ ᱰᱮᱴ ᱫᱚ ᱦᱩᱭᱩᱜ ᱠᱟᱱᱟ, ᱦᱤᱡᱩᱜ ᱠᱟᱱᱟ ᱱᱚᱣᱟ ᱢᱟᱨᱪ ᱢᱟᱹᱦᱱᱟᱹ 5 ᱛᱟᱹᱨᱤᱠᱷ ᱟᱱᱫᱟᱨ ᱛᱮ, ᱢᱟᱨᱪ 5 ᱛᱟᱹᱨᱤᱠᱷ 2025 ᱫᱷᱟᱹᱵᱤᱡ ᱛᱮ ᱟᱨᱫᱟᱥ ᱫᱟᱲᱮᱭᱟᱜᱼᱟᱭ᱾ ᱟᱨ 10 ᱛᱟᱹᱨᱤᱠᱷ ᱛᱮ ᱵᱟᱲᱟᱭᱟᱭ ᱚᱠᱟ ᱦᱤᱞᱳᱜ ᱢᱮᱱᱛᱮ, ᱚᱠᱟ ᱡᱟᱭᱜᱟ ᱨᱮ ᱢᱮᱱᱛᱮ, ᱚᱱᱟ ᱴᱷᱟᱹᱣᱠᱟᱹᱭ ᱵᱟᱲᱟᱭᱟ᱾ ᱡᱟᱭᱜᱟ ᱫᱚ ᱮᱱᱦᱚᱸ ᱵᱟᱲᱟᱭ ᱠᱟᱜ ᱛᱟᱵᱚᱱ ᱯᱮ, ᱟᱥᱮᱠᱟ ᱢᱩᱲ ᱵᱟᱹᱠᱷᱩᱞ ᱨᱮ ᱱᱚᱣᱟ ᱩᱱᱤ ᱦᱚᱲ ᱡᱩᱠᱛᱤ ᱥᱚᱫᱚᱨ ᱫᱟᱲᱮᱭᱟᱜᱼᱟᱭ᱾ ᱟᱨ ᱡᱩᱫᱤ ᱱᱚᱣᱟ ᱡᱩᱠᱛᱤ ᱵᱟᱭ ᱥᱚᱫᱚᱨ ᱫᱟᱲᱮᱭᱟᱜᱼᱟ, ᱡᱩᱠᱛᱤ ᱮᱢᱟᱭ ᱟᱨ ᱵᱟᱭ ᱯᱨᱚᱢᱟᱱ ᱫᱟᱲᱮᱭᱟᱜᱼᱟ, ᱮᱱᱠᱷᱟᱱ ᱫᱚ ᱟᱡ 1 ᱞᱟᱠᱷ ᱡᱟᱭᱜᱟ ᱨᱮ 2 ᱞᱟᱠᱷ ᱴᱟᱠᱟᱭ ᱮᱢᱟ, ᱟᱨ ᱴᱤᱭᱮ ᱰᱤᱭᱮ ᱦᱤᱥᱟᱹᱵ ᱛᱮ ᱡᱟᱦᱟᱸ ᱛᱤᱱᱟᱹᱜ ᱦᱤᱥᱟᱹᱵ ᱠᱤᱛᱟᱹᱵ ᱨᱮ ᱥᱚᱫᱚᱨ ᱠᱟᱜᱼᱟᱭ, ᱚᱱᱟ ᱨᱮᱭᱟᱜ ᱰᱚᱵᱚᱞᱮ ᱮᱢᱟ᱾ ᱟᱨ ᱟᱡᱟᱜ ᱡᱩᱠᱛᱤ ᱡᱟᱦᱟᱸᱭ ᱥᱚᱫᱚᱨᱟ, ᱚᱱᱟ ᱡᱩᱠᱛᱤ ᱛᱮᱠᱚ ᱯᱷᱮᱛᱮᱫ ᱯᱷᱤᱫᱽᱞᱤᱭᱟ, ᱟᱨ ᱠᱚ ᱯᱷᱮᱛᱮᱫ ᱯᱷᱤᱫᱽᱞᱤ ᱠᱟᱛᱮ ᱚᱱᱟ ᱛᱮᱠᱚ ᱟᱸᱜᱚᱪ ᱛᱟᱭᱟ ᱟᱡᱟᱜ ᱡᱩᱠᱛᱤ, ᱩᱱᱠᱩ ᱫᱚ ᱢᱚᱬᱮ ᱦᱚᱲ ᱠᱚ ᱛᱟᱦᱮᱱᱟ ᱜᱚᱢᱠᱮ ᱠᱚ, ᱢᱚᱬᱮ ᱦᱚᱲ ᱛᱩᱞᱩᱡ ᱚᱱᱟ ᱡᱩᱠᱛᱤ ᱥᱚᱫᱚᱨᱟᱭ᱾ ᱚᱱᱟ ᱫᱚ ᱟᱠᱚ ᱥᱩᱢᱩᱝ ᱠᱚ ᱛᱟᱦᱮᱱᱟ, ᱱᱟ ᱮᱴᱟᱜ ᱠᱚ ᱟᱸᱡᱚᱢ ᱠᱚᱠᱚ ᱛᱟᱦᱮᱱᱟ, ᱱᱟ ᱮᱴᱟᱜ ᱵᱟᱨᱦᱮ ᱦᱚᱲ ᱡᱩᱠᱛᱤ ᱛᱚᱨᱠᱚ ᱠᱚ ᱛᱟᱦᱮᱱᱟ᱾ ᱥᱟᱱᱛᱤ ᱥᱨᱩᱝᱠᱷᱚᱞᱟ ᱨᱚᱠᱷᱟ ᱞᱟᱹᱜᱤᱫ ᱛᱮ ᱳᱰᱤᱥᱟ ᱜᱚᱵᱷᱚᱨᱱᱢᱮᱱᱴ ᱯᱟᱦᱴᱟ ᱠᱷᱚᱱᱟᱜ ᱥᱚᱛᱚᱱᱛᱨᱚ ᱯᱨᱚᱥᱟᱥᱚᱱ ᱰᱤᱯᱟᱨᱴᱢᱮᱱᱴ ᱠᱚ ᱛᱟᱦᱮᱱᱟ᱾ ᱟᱨ ᱩᱱᱠᱩ ᱡᱟᱦᱟᱸᱭ ᱯᱨᱚᱢᱟᱱ ᱥᱟᱱᱟᱭᱮ ᱠᱟᱱᱟ ᱟᱱᱥᱟᱭᱮᱱᱴᱤᱯᱷᱤᱠ ᱢᱮᱱᱛᱮ ᱚᱞᱪᱤᱠᱤ ᱫᱚ, ᱮᱱᱠᱷᱟᱱ ᱩᱱᱤ ᱫᱚ ᱦᱩᱭ ᱠᱚᱜ ᱢᱟ ᱱᱟ ᱰᱚᱠᱴᱚᱨ, ᱤᱧᱡᱤᱱᱤᱭᱟᱨ, ᱯᱨᱚᱯᱷᱮᱥᱟᱨ, ᱟᱵᱚ ᱞᱮᱠᱟ ᱟᱢ ᱟᱫᱢᱤ ᱡᱟᱦᱟᱸ ᱞᱮᱠᱟᱱᱤᱡ ᱦᱚᱲ ᱜᱮ ᱦᱩᱭ ᱠᱚᱜ ᱢᱟᱭ, ᱩᱱᱤ ᱚᱱᱟ ᱡᱩᱠᱛᱤ ᱵᱟᱲᱦᱟᱣ ᱫᱟᱲᱮᱭᱟᱜᱼᱟᱭ᱾ ᱟᱨ ᱫᱚᱦᱲᱟ ᱵᱟᱲᱟᱭ ᱯᱮ, ᱡᱩᱫᱤ ᱩᱱᱤ ᱯᱨᱚᱢᱟᱱ ᱠᱮᱜᱼᱟᱭ ᱥᱤᱨᱤᱡ ᱨᱮᱱᱟᱜ ᱡᱟᱹ ᱠᱷᱚᱱ ᱵᱟᱭ ᱵᱮᱱᱟᱣ ᱟᱠᱟᱱᱟ ᱟᱨ ᱟᱵᱚ ᱟᱲᱟᱝ ᱠᱷᱚᱱ ᱵᱟᱭ ᱵᱮᱱᱟᱣ ᱟᱠᱟᱱᱟ, ᱟᱨ ᱛᱤᱱᱟᱹᱜ ᱜᱟᱱ ᱫᱟᱨᱮ ᱱᱟᱹᱲᱤ ᱟᱨ ᱵᱟᱝ ᱠᱟᱦᱮᱫ ᱠᱷᱚᱱ ᱵᱟᱭ ᱵᱮᱱᱟᱣ ᱟᱠᱟᱱᱟ, ᱟᱱᱥᱟᱭᱮᱱᱴᱤᱯᱷᱤᱠ ᱠᱟᱱᱟ, ᱡᱩᱫᱤ ᱱᱚᱣᱟᱭ ᱯᱨᱚᱢᱟᱱ ᱠᱮᱜᱼᱟ, ᱮᱱᱠᱷᱟᱱ 1 ᱞᱟᱠᱷ ᱴᱟᱠᱟ ᱤᱱᱟᱢᱮ ᱧᱟᱢᱟ ᱟᱨ ᱥᱟᱶᱛᱮ TA DA ᱧᱟᱢᱟ ᱡᱩᱫᱤ ᱥᱟᱺᱜᱤᱧ ᱨᱤᱱᱤᱡ ᱠᱟᱱᱟᱭ᱾ ᱱᱚᱣᱟ ᱨᱮᱭᱟᱜ ᱟᱨᱫᱟᱥ ᱨᱮᱱᱟᱜ ᱞᱟᱥᱴ ᱰᱮᱴ ᱫᱚ ᱦᱩᱭᱩᱜ ᱠᱟᱱᱟ 5 ᱛᱟᱹᱨᱤᱠᱷ, 5 ᱢᱟᱨᱪ 2025᱾ ᱟᱨ 10 ᱛᱟᱹᱨᱤᱠᱷ ᱛᱮ ᱩᱱᱤ ᱦᱚᱲᱮ ᱵᱟᱲᱟᱭ ᱧᱟᱢᱟ ᱡᱮ ᱚᱠᱟ ᱦᱤᱞᱳᱜ ᱢᱮᱱᱛᱮ ᱱᱚᱣᱟ ᱫᱩᱯᱲᱩᱵ ᱦᱩᱭᱩᱜᱼᱟ᱾ ᱴᱷᱟᱶ ᱫᱚ ᱨᱟᱭᱨᱚᱝᱯᱩᱨ ᱢᱩᱞ ᱵᱟᱠᱷᱩᱞ, ᱟᱥᱮᱠᱟ ᱢᱩᱞ ᱵᱟᱠᱷᱩᱞ᱾ ᱢᱟ ᱥᱟᱱᱟᱢ ᱠᱚ ᱡᱚᱦᱟᱨ᱾ ᱛᱚ ᱟᱵᱚᱨᱮᱱ ᱡᱟᱦᱟᱸᱭ ᱥᱟᱱᱛᱟᱲ ᱥᱟᱶᱛᱟ ᱥᱮ ᱥᱟᱱᱛᱟᱲ ᱥᱩᱥᱟᱹᱨᱤᱭᱟᱹ ᱢᱤᱫᱴᱮᱱ ᱢᱮᱱᱟᱭ ᱛᱟᱵᱚᱱᱟ ᱜᱚᱢᱠᱮ, ᱥᱩᱱᱫᱚᱨ ᱢᱳᱦᱚᱱ ᱦᱮᱢᱵᱨᱚᱢ ᱜᱚᱢᱠᱮ, ᱰᱚᱠᱴᱚᱨ ᱥᱩᱱᱫᱚᱨ ᱢᱳᱦᱚᱱ ᱦᱮᱢᱵᱨᱚᱢ ᱜᱚᱢᱠᱮ, ᱩᱱᱠᱤᱱ ᱠᱤᱱ ᱢᱮᱱ ᱦᱚᱪᱚᱭᱮᱫᱟ ᱡᱮ ᱚᱞᱪᱤᱠᱤ ᱡᱟᱦᱟᱸᱭ ᱵᱤᱨᱳᱫᱷᱤ, ᱩᱱᱠᱩ ᱠᱚ ᱞᱟᱹᱜᱤᱫ ᱢᱤᱫᱴᱮᱱ ᱚᱱᱠᱟ ᱞᱮᱠᱟᱱᱟᱜ ᱫᱚᱦᱚ ᱦᱩᱭ ᱠᱟᱱᱟ ᱥᱤᱨᱯᱟᱹ᱾ ᱟᱨ ᱥᱤᱨᱯᱟᱹ ᱫᱚ ᱦᱩᱭᱩᱜ ᱠᱟᱱᱟ 1 ᱞᱟᱠᱷ ᱴᱟᱠᱟ ᱟᱨ ᱦᱤᱡᱩᱜ ᱥᱮᱱᱚᱜ ᱨᱮᱱᱟᱜ ᱠᱷᱚᱨᱪᱟ ᱡᱚᱛᱚ ᱠᱚ ᱮᱢᱚᱜᱼᱟ, ᱚᱱᱠᱟ ᱠᱚ ᱢᱮᱱ ᱦᱚᱪᱚᱭᱮᱫᱟ᱾ ᱛᱚ ᱡᱟᱦᱟᱸᱭ ᱠᱚ ᱢᱮᱢᱮᱱ ᱠᱟᱱᱟ ᱡᱮ ᱱᱚᱣᱟ ᱚᱞᱪᱤᱠᱤ ᱞᱤᱯᱤ ᱫᱚ ᱟᱱᱥᱟᱭᱮᱱᱴᱤᱯᱷᱤᱠ ᱠᱟᱱᱟ, ᱟᱱᱥᱟᱭᱮᱱᱴᱤᱯᱷᱤᱠ ᱠᱟᱱᱟ, ᱚᱱᱮ ᱚᱱᱠᱟ ᱞᱮᱠᱟᱱᱟᱜ ᱠᱟᱛᱷᱟ ᱠᱚ ᱢᱮᱱ ᱦᱚᱪᱚᱭᱮᱫᱟ, ᱚᱱᱟ ᱚᱵᱳᱭᱜᱟᱱᱤᱠ ᱠᱟᱱ ᱛᱟᱵᱚᱱᱟ ᱡᱟᱦᱟᱸ ᱟᱵᱚ ᱚᱞᱪᱤᱠᱤ ᱞᱤᱯᱤ ᱫᱚ᱾ ᱩᱱᱠᱩ ᱡᱟᱦᱟᱸᱭ ᱠᱚ ᱡᱩᱫᱤ ᱠᱚ ᱯᱨᱚᱢᱟᱱ ᱠᱟᱛᱮ ᱡᱩᱫᱤ ᱠᱚ ᱩᱫᱩᱜ ᱫᱟᱲᱮᱭᱟᱜᱼᱟ ᱡᱮ ᱦᱮᱸ ᱥᱟᱹᱨᱤᱜᱮ ᱱᱚᱣᱟ ᱟᱱᱥᱟᱭᱮᱱᱴᱤᱯᱷᱤᱠ ᱠᱟᱱᱟ ᱥᱮ ᱚᱵᱳᱭᱜᱟᱱᱤᱠ ᱞᱤᱯᱤ ᱠᱟᱱᱟ, ᱡᱩᱫᱤ ᱯᱨᱚᱢᱟᱱ ᱠᱟᱛᱮ ᱡᱩᱫᱤ ᱠᱚ ᱩᱫᱩᱜ ᱫᱟᱲᱮᱭᱟᱜᱼᱟ, ᱮᱸᱰᱮᱠᱷᱟᱱ ᱫᱚ 1 ᱞᱟᱠᱷ ᱴᱟᱠᱟ ᱠᱚ ᱧᱟᱢᱟ᱾ ᱟᱨ ᱡᱩᱫᱤ ᱵᱟᱝ ᱠᱚ ᱩᱫᱩᱜ ᱫᱟᱲᱮᱭᱟᱜᱼᱟ ᱯᱨᱚᱢᱟᱱ ᱠᱟᱛᱮ, ᱮᱸᱰᱮᱠᱷᱟᱱ ᱫᱚ 2 ᱞᱟᱠᱷ ᱴᱟᱠᱟ ᱞᱟᱜᱟᱣ ᱠᱚᱣᱟ᱾ ᱟᱫᱚ ᱡᱟᱦᱟᱸᱭ ᱜᱮ ᱦᱩᱭᱩᱜᱼᱟᱭ, ᱡᱟᱦᱟᱸᱭ ᱚᱞᱪᱤᱠᱤ ᱵᱤᱨᱳᱫᱷᱤ ᱦᱚᱲ ᱞᱟᱹᱜᱤᱫ, ᱛᱚ ᱚᱱᱟᱜᱮ ᱢᱤᱫᱴᱮᱱ ᱥᱩᱵᱚᱨᱱᱚ ᱥᱩᱡᱳᱜᱽ ᱥᱮ ᱚᱱᱟᱜᱮ ᱢᱤᱫᱴᱮᱱ ᱥᱩᱡᱳᱜᱽ ᱯᱮ ᱧᱟᱢ ᱠᱟᱫᱟ, ᱯᱮ ᱯᱨᱚᱢᱟᱱ ᱠᱟᱛᱮ ᱩᱫᱩᱜ ᱛᱟᱵᱚᱱ ᱯᱮ ᱡᱮ ᱱᱚᱣᱟ ᱚᱞᱪᱤᱠᱤ ᱞᱤᱯᱤ ᱫᱚ ᱜᱟᱞᱟᱛ ᱜᱮᱭᱟ, ᱜᱟᱞᱟᱛ ᱢᱤᱫᱴᱮᱱ ᱞᱤᱯᱤ ᱠᱟᱱᱟ ᱱᱚᱣᱟ ᱫᱚ, ᱥᱮ ᱪᱤᱠᱤ ᱠᱟᱱᱟ᱾ ᱛᱚ ᱚᱱᱟᱜᱮ, ᱛᱚ ᱡᱟᱦᱟᱸᱭ ᱵᱤᱨᱳᱫᱷᱮᱫ ᱛᱟᱵᱚᱱᱟ ᱥᱮ ᱦᱟᱱᱟ ᱱᱤᱭᱟᱹ ᱵᱚᱦᱩ ᱦᱤᱨᱳᱜᱤᱨᱤ ᱵᱚ ᱢᱟᱨᱟᱣ ᱛᱟᱵᱚᱱᱟ ᱥᱳᱥᱟᱞ ᱢᱤᱰᱤᱭᱟ ᱠᱚᱨᱮ, ᱛᱚ ᱟᱯᱮ ᱦᱤᱡᱩᱜ ᱛᱟᱵᱚᱱ ᱯᱮ, ᱱᱚᱣᱟ ᱡᱟᱦᱟᱸᱭ ᱠᱚ ᱰᱟᱠᱟᱣ ᱠᱟᱫᱟ ᱚᱸᱰᱮ ᱦᱤᱡᱩᱜ ᱛᱟᱵᱚᱱ ᱯᱮ᱾ ᱟᱵᱚ ᱟᱵᱚ ᱛᱟᱞᱟᱨᱮ ᱠᱳᱱᱳ ᱠᱷᱟᱹᱯᱟᱹᱨᱤ ᱫᱚ ᱵᱟᱝ ᱥᱨᱤᱥᱴᱤ ᱵᱟᱝ ᱠᱟᱛᱮᱫ ᱥᱚᱢᱟᱫᱷᱟᱱ ᱨᱮᱱᱟᱜ ᱞᱮ ᱨᱤᱠᱟᱹᱭᱮᱫᱟ ᱟᱞᱮ ᱫᱚ ᱥᱟᱱᱟᱢ ᱦᱚᱲ ᱜᱮ᱾ ᱥᱟᱱᱟᱢ ᱦᱚᱲ ᱜᱮ ᱟᱞᱮ ᱫᱚ ᱥᱚᱢᱟᱫᱷᱟᱱ ᱨᱮᱱᱟᱜ ᱞᱮ ᱨᱤᱠᱟᱹᱭᱮᱫᱟ, ᱟᱯᱮ ᱫᱚ ᱠᱤᱱᱛᱩ ᱡᱷᱟᱢᱮᱞᱟ ᱜᱮᱯᱮ ᱥᱨᱤᱥᱴᱤ ᱤᱫᱤᱭᱮᱫᱟ ᱥᱮ ᱵᱟᱹᱲᱛᱤ ᱤᱫᱤᱭᱮᱫᱟ, ᱢᱤᱪᱷᱤᱞ ᱯᱮ ᱰᱟᱠᱟᱣ ᱮᱫᱟ᱾ ᱛᱚ ᱚᱱᱟ ᱦᱩᱭᱩᱜ ᱠᱟᱱᱟ ᱠᱟᱛᱷᱟ᱾ ᱥᱟᱱᱟᱢ ᱦᱚᱲ ᱜᱮ ᱦᱤᱡᱩᱜ ᱛᱟᱵᱚᱱ ᱯᱮ, ᱚᱠᱟᱴᱟᱜ ᱥᱟᱹᱦᱤ ᱦᱩᱭᱩᱜ, ᱚᱠᱟᱴᱟᱜ ᱜᱟᱞᱟᱛ, ᱩᱱ ᱦᱤᱞᱳᱜ ᱵᱤᱪᱟᱹᱨ ᱠᱟᱛᱮᱫ ᱧᱟᱢᱚᱜᱼᱟ᱾ ᱥᱮ ᱥᱮ ᱫᱤᱥᱚᱢ ᱦᱚᱲ ᱠᱚ ᱧᱮᱞᱟ, ᱥᱟᱱᱟᱢ ᱦᱚᱲ, ᱯᱩᱞᱤᱥ ᱯᱨᱚᱥᱟᱥᱚᱱ ᱦᱚᱸᱠᱚ ᱛᱟᱦᱮᱱᱟ, ᱨᱤᱯᱳᱨᱴᱟᱨ ᱠᱚᱦᱚᱸ ᱠᱚ ᱛᱟᱦᱮᱱᱟ᱾ ᱛᱚ ᱥᱟᱱᱟᱢ ᱦᱚᱲ ᱥᱟᱢᱟᱝ ᱨᱮᱜᱮ, ᱫᱩᱱᱤᱭᱟᱹ ᱥᱟᱢᱟᱝ ᱨᱮ ᱵᱤᱪᱟᱹᱨᱚᱜᱼᱟ᱾ ᱛᱚ ᱪᱚᱞᱚ ᱛᱟᱦᱚᱞᱮ ᱥᱟᱱᱟᱢ ᱠᱚᱜᱮ ᱦᱤᱡᱩᱜ ᱛᱟᱵᱚᱱ ᱯᱮ, ᱡᱟᱦᱟᱸ ᱚᱞᱪᱤᱠᱤ ᱵᱤᱨᱳᱫᱷᱤ ᱠᱚ, ᱥᱟᱱᱟᱢ ᱠᱚᱴᱷᱮᱱ ᱜᱮ ᱱᱤᱢᱚᱱᱛᱨᱚᱱ ᱥᱮ ᱥᱟᱹᱜᱩᱱ ᱫᱟᱨᱟᱢ ᱥᱮ ᱥᱟᱱᱟᱢ ᱞᱮᱠᱟᱱᱟᱜ ᱜᱮ ᱛᱟᱦᱮᱸᱭᱮᱱᱟ᱾ ᱪᱚᱞᱚ ᱛᱟᱦᱚᱞᱮ ᱡᱟᱹᱥᱛᱤ ᱵᱤᱞᱚᱢ ᱠᱟᱛᱮ ᱱᱚᱣᱟ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱥᱟᱨᱦᱟᱣ ᱜᱮ ᱜᱚᱰ ᱡᱚᱦᱟᱨ᱾